ᱡᱚᱦᱟᱨ ᱜᱮ, ᱟᱨ ᱢᱤᱫᱴᱟᱝ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱡᱚᱦᱟᱨ᱾ ᱛᱚ ᱛᱮᱦᱮᱧ ᱵᱚ ᱦᱮᱡ ᱥᱮᱴᱮᱨ ᱟᱠᱟᱱᱟ ᱱᱚᱣᱟ ᱵᱟᱹᱫᱽ ᱛᱟᱞᱟ ᱥᱮᱫ ᱨᱮ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱱᱟᱦᱟᱜ, ᱱᱟᱛᱮ ᱵᱩᱨᱩ ᱢᱮᱱᱟᱜᱼᱟ ᱟᱨ ᱜᱚᱴᱟ ᱯᱟᱲᱟ ᱵᱩᱨᱩ ᱛᱮᱜᱮ ᱱᱟᱦᱟᱜ ᱮᱥᱮᱫ ᱟᱠᱟᱱᱟ᱾ ᱛᱚ ᱵᱷᱩᱵᱚᱱᱮᱥᱚᱨ ᱥᱮᱫ ᱠᱷᱚᱱᱟᱜ ᱢᱟᱵᱚ ᱦᱮᱡ ᱮᱱᱟ᱾ ᱛᱚ ᱛᱮᱦᱮᱧ ᱥᱮᱛᱟᱜ ᱵᱞᱚᱜ ᱟᱨ ᱢᱤᱫᱴᱟᱝ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱱᱚᱜᱼᱚ ᱱᱚᱝᱠᱟ ᱵᱟᱹᱫᱽ ᱛᱟᱞᱟ ᱨᱮ ᱢᱮᱱᱟᱜ ᱞᱮᱭᱟ ᱡᱚᱴᱟᱣ ᱠᱚ ᱥᱟᱶ, ᱟᱨ ᱱᱚᱜᱼᱚ ᱱᱚᱝᱠᱟ ᱛᱟᱞᱮ ᱠᱚ ᱱᱟᱦᱟᱜ ᱟᱹᱜᱩ ᱦᱩᱭ ᱟᱠᱟᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱱᱟᱦᱟᱜ ᱜᱮᱫ ᱪᱟᱹᱞᱩ ᱟᱠᱟᱱᱟ᱾ ᱟᱹᱰᱤ ᱜᱟᱱ ᱞᱮ ᱟᱹᱜᱩ ᱟᱠᱟᱫᱼᱟ, ᱛᱚ ᱯᱩᱨᱟᱹ ᱡᱚᱢ ᱪᱟᱵᱟ ᱞᱟᱹᱜᱤᱫ ᱱᱟᱦᱟᱜ ᱞᱮ ᱪᱮᱥᱴᱟᱭᱟ᱾ ᱟᱨ ᱛᱟᱦᱚᱞᱮ ᱤᱧ ᱫᱮᱠᱷᱟᱣ ᱯᱮᱭᱟ ᱱᱟᱦᱟᱜ ᱪᱮᱫ ᱞᱮᱠᱟ ᱱᱟᱦᱟᱜ ᱞᱮ ᱡᱚᱢᱮᱜᱼᱟ, ᱪᱮᱫ ᱞᱮᱠᱟ ᱞᱮ ᱢᱟᱜᱮᱜᱼᱟ, ᱡᱚᱛᱚ ᱱᱟᱦᱟᱜ ᱯᱩᱨᱟᱹᱧ ᱫᱮᱠᱷᱟᱣ ᱯᱮᱭᱟ᱾ ᱟᱨ ᱚᱱᱟ ᱱᱚᱰᱮ ᱫᱟᱜ ᱵᱚᱛᱚᱞ ᱯᱮ ᱧᱮᱞ ᱫᱟᱲᱮᱭᱟᱜ ᱠᱟᱱᱟ, ᱯᱩᱨᱟᱹ ᱥᱚᱯᱷᱤᱥᱤᱭᱮᱱᱴ ᱟᱹᱜᱩ ᱩᱛᱟᱹᱨ ᱟᱠᱟᱫ ᱞᱮ ᱵᱟᱨᱭᱟ ᱵᱚᱛᱚᱞ ᱛᱮ᱾ ᱞᱮᱯᱲᱟ ᱜᱩᱲᱫᱟᱹᱭᱮᱱᱟ᱾ ᱟᱨ ᱱᱚᱜᱼᱚ ᱱᱚᱰᱮ ᱱᱟᱦᱟᱜ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱱᱟᱦᱟᱜ ᱞᱮ ᱚᱪᱚᱜᱮᱜᱼᱟ᱾ ᱟᱨ ᱱᱚᱜᱼᱚ ᱱᱚᱝᱠᱟ ᱱᱟᱦᱟᱜ ᱚᱱᱟ ᱡᱚᱢ ᱱᱟᱦᱟᱜ ᱪᱟᱹᱞᱩᱜᱼᱟ ᱱᱟᱦᱟᱜ᱾ ᱢᱟᱥᱮ ᱟᱨ ᱩᱥᱟᱹᱨᱟ ᱡᱚᱢ ᱢᱮ, ᱵᱟᱥ ᱱᱚᱜᱼᱚ ᱱᱚᱝᱠᱟ ᱱᱟᱦᱟᱜ ᱪᱟᱹᱞᱩᱜᱼᱟ ᱱᱟᱦᱟᱜ ᱛᱟᱞᱮ᱾ ᱚᱱᱟ ᱫᱚ ᱥᱴᱟᱨᱴᱤᱝ ᱜᱮ ᱱᱟᱦᱟᱜ ᱛᱟᱞᱮ ᱱᱟᱦᱟᱜ, ᱟᱹᱰᱤ ᱜᱟᱱ ᱢᱮᱱᱟᱜᱼᱟ ᱱᱟᱦᱟᱜ, ᱵᱟᱞᱮ ᱢᱟᱜ ᱪᱟᱵᱟ ᱟᱠᱟᱫ᱾ ᱛᱚ ᱱᱚᱜᱼᱚ ᱱᱚᱝᱠᱟ ᱱᱟᱦᱟᱜ ᱛᱤ ᱛᱮᱜᱮ ᱱᱟᱦᱟᱜ ᱚᱰᱚᱠ ᱦᱩᱭᱩᱜ ᱠᱟᱱᱟ᱾ ᱟᱨ ᱱᱚᱝᱠᱟ ᱱᱟᱦᱟᱜ ᱡᱚᱢᱟᱵᱚᱱ᱾ ᱟᱨ ᱱᱚᱜᱼᱚ ᱱᱚᱝᱠᱟ ᱱᱟᱦᱟᱜ ᱢᱟᱜ ᱫᱚ ᱱᱟᱦᱟᱜ ᱛᱟᱵᱚᱱ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱢᱟᱜᱟᱵᱚᱱ ᱱᱟᱦᱟᱜ᱾ ᱢᱟᱥᱮ ᱵᱟᱠᱲᱩ ᱠᱮᱢᱨᱟᱢᱮᱱ, ᱱᱚᱛᱮ ᱜᱮ ᱠᱟᱹᱴᱤᱡ ᱤᱭᱟᱹ ᱧᱚᱜ ᱢᱮ, ᱯᱷᱳᱠᱟᱥ ᱧᱚᱜ ᱠᱟᱹᱧ ᱢᱮ, ᱤᱧ ᱠᱟᱹᱴᱤᱡ ᱧᱮᱞ ᱧᱚᱜᱚᱜ ᱢᱮ᱾ ᱛᱚ ᱱᱚᱜᱼᱚ ᱱᱚᱝᱠᱟ ᱱᱟᱦᱟᱜ ᱵᱚᱱ ᱢᱟᱜᱮᱜᱼᱟ᱾ ᱛᱚ ᱱᱚᱜᱼᱚ ᱱᱚᱝᱠᱟ ᱱᱟᱦᱟᱜ ᱵᱚ ᱢᱟᱜᱮᱜᱼᱟ᱾ ᱯᱩᱨᱟᱹ ᱟᱹᱰᱤ ᱡᱷᱟᱠᱟᱥ ᱜᱮ ᱧᱮᱞᱚᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱹᱰᱤ ᱠᱮᱴᱮᱡ ᱜᱮ᱾ ᱛᱤ ᱛᱮᱜᱮ ᱵᱚ ᱚᱰᱚᱠᱟ᱾ ᱨᱟᱥᱮ ᱫᱚ ᱵᱟᱹᱪᱩᱜ ᱟᱹᱱᱤᱡ ᱪᱮ? ᱪᱮᱫ ᱢᱮᱱᱟᱜ ᱜᱮᱭᱟ? ᱢᱮᱱᱟᱜᱼᱟ᱾ ᱚᱰᱚᱠ ᱞᱟᱸᱰᱮ᱾ This may sit down and eating rice, not rice. ᱫᱮᱠᱷᱟᱣ ᱧᱚᱜ ᱢᱮ ᱱᱚᱛᱮ ᱪᱮᱫ ᱞᱮᱠᱟᱢ ᱤᱭᱟᱹᱜᱼᱟ᱾ ᱵᱮᱥ, ᱟᱨ ᱫᱮᱠᱷᱟᱣ ᱠᱟᱜ ᱢᱮ᱾ ᱱᱚᱜᱼᱚ ᱱᱚᱝᱠᱟ ᱡᱚᱢ ᱦᱩᱭᱩᱜ ᱠᱟᱱᱟ᱾ ᱤᱧ ᱫᱚ ᱵᱟᱲᱟ ᱮᱫ ᱫᱚ ᱡᱚᱢ ᱵᱟᱲᱟ, ᱤᱧ ᱫᱚᱧ ᱠᱚᱭ ᱚᱰᱚᱠ᱾ ᱱᱚᱜᱼᱚᱭ ᱱᱚᱛᱮ ᱵᱟᱢ ᱫᱮᱠᱷᱟᱣ ᱠᱟᱫᱤᱧᱟ᱾ ᱦᱳᱭ, ᱱᱚᱣᱟ ᱡᱚᱢ᱾ ᱱᱚᱝᱠᱟ ᱪᱟᱹᱞᱩ ᱠᱟᱱᱟ᱾ ᱵᱟᱲᱟ᱾ ᱱᱚᱛᱮ ᱧᱩ ᱦᱩᱭᱩᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱪᱟᱹᱞᱩ ᱠᱟᱱᱟ ᱠᱚᱱᱴᱤᱱᱤᱭᱩ ᱡᱚᱢ ᱛᱟᱵᱚᱱ᱾ ᱱᱚᱜᱼᱚ ᱱᱚᱝᱠᱟ ᱱᱟᱦᱟᱜ ᱢᱟᱜ ᱪᱟᱹᱞᱩ ᱠᱟᱱᱟ᱾ ᱛᱚ ᱛᱟᱵᱚᱱ ᱫᱚᱨᱥᱚᱠ ᱢᱟᱱᱮ ᱵᱷᱤᱣᱟᱨᱥ ᱠᱚ ᱛᱟᱵᱚᱱ ᱠᱤᱪᱷᱩ ᱞᱟᱹᱭ ᱧᱚᱜ ᱟᱠᱚ ᱢᱮ᱾ ᱚᱱᱠᱟ ᱫᱚ ᱵᱟᱹᱧ ᱞᱟᱹᱭ ᱫᱟᱲᱮᱭᱟᱜᱼᱟ᱾ ᱯᱷᱟᱭᱱᱟᱞᱤ ᱟᱵᱚ ᱛᱟᱞᱮ ᱵᱚ ᱡᱚᱢ ᱦᱩᱭ ᱠᱮᱜᱼᱟ᱾ ᱟᱨ ᱱᱚᱜᱼᱚ ᱱᱚᱝᱠᱟ ᱯᱩᱨᱟᱹ ᱱᱚᱣᱟ ᱠᱚᱨᱮ ᱜᱤᱰᱤ ᱪᱟᱵᱟ ᱟᱠᱟᱫ ᱞᱮ᱾ ᱪᱮᱫ ᱞᱮᱠᱟ ᱢᱮᱱᱟᱜ ᱯᱮᱭᱟ? ᱟᱞᱮ ᱛᱮᱦᱮᱧ ᱛᱟᱞᱮ ᱡᱚᱢ ᱞᱮ ᱦᱮᱡ ᱟᱠᱟᱱᱟ᱾ ᱡᱚᱢ ᱠᱟᱱ ᱛᱟᱯᱮ ᱱᱚᱜᱼᱚᱭ, ᱟᱯᱮ ᱫᱚ ᱵᱟᱯᱮ ᱧᱮᱞ ᱠᱟᱜᱼᱟ᱾ ᱰᱟᱭᱞᱚᱜ ᱢᱤᱫᱴᱟᱝ ᱵᱟᱲᱟᱭ ᱪᱚ, ᱟᱯᱮ ᱫᱚ ᱵᱟᱯᱮ ᱧᱮᱞ ᱠᱟᱜᱼᱟ᱾ ᱟᱯᱮ ᱧᱮᱞ ᱟᱠᱟᱱᱟ? ᱟᱪᱪᱷᱟ᱾ ᱦᱳᱭ᱾ ᱟᱯᱮ ᱫᱚ ᱵᱟᱯᱮ ᱧᱮᱞ ᱠᱟᱜᱼᱟ, ᱪᱮᱫ ᱟᱠᱚ ᱱᱟ ᱨᱮ᱾ ᱟᱯᱮ ᱫᱚ ᱱᱚᱣᱟ ᱫᱚ ᱵᱟᱯᱮ ᱧᱮᱞ ᱠᱟᱜᱼᱟ, ᱱᱚᱣᱟ ᱫᱚ ᱪᱮᱫ? ᱱᱚᱣᱟ ᱫᱚ ᱯᱟᱞᱮ ᱦᱟᱹᱛᱤ ᱯᱮᱥᱠᱟ᱾ ᱮᱠᱪᱩᱭᱮᱞᱤ ᱟᱵᱚ ᱱᱚᱰᱮ ᱪᱟᱵᱟ ᱠᱮᱜᱼᱟ ᱵᱚᱱ, ᱟᱫᱚ ᱡᱚᱢ ᱵᱟᱲᱟ ᱛᱮ ᱱᱟᱜ ᱛᱚ ᱫᱟᱜ ᱵᱚᱛᱚᱞ ᱱᱚᱜᱼᱚᱭ ᱢᱮᱱᱟᱜᱼᱟ, ᱛᱚ ᱫᱟᱜ ᱵᱚᱛᱚᱞ ᱠᱚ ᱧᱩ ᱵᱟᱲᱟ ᱛᱮ ᱱᱟᱜ ᱡᱚᱛᱚ ᱪᱟᱵᱟᱭᱮᱱᱟ ᱠᱟᱹᱢᱤ, ᱛᱚ ᱥᱮᱱᱚᱜ ᱟᱵᱚᱱ ᱚᱲᱟᱜ ᱥᱮᱫ ᱜᱮ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱚᱝᱠᱟ ᱜᱮ, ᱟᱨ ᱪᱮᱱᱮᱞ ᱠᱚ ᱛᱟᱵᱚᱱ ᱥᱟᱵᱥᱠᱨᱟᱭᱤᱵ ᱯᱮ, ᱟᱨ ᱵᱷᱤᱰᱤᱭᱳ ᱠᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱟᱞᱚ ᱯᱮ ᱦᱤᱲᱤᱧᱟ ᱛᱟᱵᱚᱱ᱾ ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢ, ᱢᱟ ᱛᱚᱵᱮ ᱠᱷᱟᱱ ᱵᱟᱭ ᱵᱟᱭ, ᱴᱟᱭ ᱴᱟᱭ᱾